ᱡᱟᱦᱟᱸᱭ ᱫᱚ ᱱᱟᱯᱟᱭ ᱰᱨᱟᱢᱟ ᱯᱚᱛᱚᱵ ᱤᱫᱤ ᱠᱟᱛᱮ, ᱯᱚᱛᱚᱵ ᱧᱩᱛᱩᱢ ᱫᱚ ᱦᱩᱭᱩᱜ ᱠᱟᱱᱟ ᱦᱟᱹᱱᱤ ᱡᱩᱞᱩᱜ ᱠᱟᱱᱟᱭ ᱡᱩᱜᱽ ᱡᱩᱜᱽᱱᱤ᱾ ᱚᱱᱚᱞᱤᱭᱟᱹ ᱧᱩᱛᱩᱢ ᱵᱷᱤᱢ ᱪᱚᱨᱚᱱ ᱢᱟᱨᱟᱱᱰᱤ, ᱡᱟᱦᱟᱸᱭ ᱫᱚ ᱪᱟᱞᱚᱠᱚᱜ ᱠᱟᱱᱟᱭ ᱟᱭᱥᱣᱟ ᱮᱣᱟᱨᱰ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱮᱣᱟᱨᱰ᱾ ᱟᱨ ᱵᱷᱤᱢ ᱪᱚᱨᱚᱱ ᱢᱟᱨᱰᱤᱭᱟᱜ ᱡᱟᱱᱟᱢ ᱫᱚ ᱛᱟᱭ 9/6/1980 ᱨᱮ ᱦᱩᱭ ᱞᱮᱱᱟ᱾ ᱵᱟᱵᱟ ᱧᱩᱛᱩᱢ ᱨᱟᱡᱮᱱᱫᱨᱚ ᱯᱨᱚᱥᱟᱫᱽ ᱢᱟᱨᱰᱤ, ᱟᱭᱳ ᱧᱩᱛᱩᱢ ᱱᱟᱥᱟ ᱢᱟᱨᱰᱤ᱾ ᱛᱟᱦᱮᱱᱟᱭ ᱫᱮᱣᱠᱩᱸᱰᱤ, ᱛᱮᱸᱫᱽᱲᱟ, ᱢᱚᱭᱩᱨᱵᱷᱚᱸᱡᱽ ᱨᱮ᱾ ᱟᱨ ᱚᱱᱠᱟ ᱫᱚ ᱢᱤᱫ ᱢᱟᱪᱮᱫ ᱞᱮᱠᱟᱛᱮ ᱟᱹᱠᱤᱱᱟᱜ ᱥᱟᱨᱵᱷᱤᱥ ᱠᱤᱱ ᱮᱢᱮᱜᱼᱟ᱾ ᱟᱡᱟᱜ ᱚᱞ ᱯᱩᱛᱷᱤ ᱠᱚᱫᱚ ᱠᱟᱱᱟ ᱦᱮᱲᱮᱢ ᱠᱟᱥᱟ, ᱵᱟᱦᱟ ᱵᱷᱟᱶᱟᱨ, ᱜᱟᱛᱮ ᱛᱤᱧ ᱫᱚ, ᱱᱚᱣᱟ ᱠᱚᱫᱚ ᱥᱟᱭᱨᱤ ᱠᱟᱱᱟ ᱱᱟᱜ, ᱡᱚᱛᱚ ᱡᱟᱦᱟᱸ ᱯᱮᱭᱟᱧ ᱢᱮᱱ ᱠᱮᱜᱼᱟ ᱡᱚᱛᱚ ᱜᱮ ᱥᱟᱭᱨᱤ ᱠᱟᱱᱟ᱾ ᱚᱱᱟ ᱥᱟᱶᱛᱮ ᱪᱷᱤᱛᱤ ᱵᱤᱛᱤ ᱥᱟᱶᱛᱟ, ᱱᱚᱣᱟ ᱰᱨᱟᱢᱟ ᱠᱟᱱᱟ᱾ ᱟᱨ ᱛᱮᱦᱮᱧ ᱡᱟᱦᱟᱸ ᱰᱨᱟᱢᱟ ᱯᱩᱛᱷᱤ ᱞᱟᱹᱜᱤᱫ ᱵᱚᱱ ᱥᱟᱨᱦᱟᱣᱮ ᱠᱟᱱᱟ, ᱚᱱᱟ ᱫᱚ ᱦᱩᱭᱩᱜ ᱠᱟᱱᱟ ᱦᱟᱹᱱᱤ ᱡᱩᱞᱩᱜ ᱠᱟᱱᱟᱭ ᱡᱩᱜᱽ ᱡᱩᱜᱽᱱᱤ᱾ ᱱᱚᱣᱟ ᱥᱟᱨᱦᱟᱣ ᱫᱚ ᱮᱢᱟᱭᱟ ᱨᱩᱯᱪᱟᱸᱫᱽ ᱦᱟᱸᱥᱫᱟ, ᱯᱷᱟᱣᱩᱱᱰᱟᱨ ᱯᱨᱮᱥᱤᱰᱮᱱᱴ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ᱾ ᱟᱹᱰᱤ ᱟᱹᱰᱤ ᱥᱟᱨᱦᱟᱣ ᱵᱷᱤᱢ ᱪᱚᱨᱚᱱ ᱢᱟᱨᱰᱤ᱾ ᱱᱚᱣᱟ ᱢᱤᱫ ᱴᱨᱚᱯᱷᱤ ᱟᱨ 5000 ᱴᱟᱠᱟ ᱨᱮᱱᱟᱜ ᱠᱟᱹᱣᱰᱤ ᱥᱤᱨᱯᱷᱟᱹ ᱞᱮᱠᱟᱛᱮ ᱟᱹᱰᱤ ᱟᱹᱰᱤ ᱥᱟᱨᱦᱟᱣ ᱵᱷᱤᱢ ᱪᱚᱨᱚᱱ ᱢᱟᱨᱰᱤ᱾ ᱥᱟᱶᱛᱮ ᱟᱹᱰᱤ ᱢᱟᱱᱚᱛᱟᱱ ᱜᱚᱢᱠᱮ ᱯᱮᱲᱟ ᱞᱮᱠᱟᱛᱮ ᱥᱮᱴᱮᱨ ᱟᱠᱟᱱ ᱨᱩᱯᱪᱟᱸᱫᱽ ᱦᱟᱸᱥᱫᱟ᱾